ᱵᱟᱯ ᱨᱮ, ᱟᱹᱰᱤ ᱞᱟᱸᱜᱟᱧ ᱵᱩᱡᱷᱟᱹᱣ ᱠᱮᱜᱼᱟ᱾ ᱥᱟᱦᱟᱱ ᱜᱚᱜ ᱜᱚᱜ ᱛᱮ ᱯᱩᱨᱟᱹᱧ ᱞᱟᱸᱜᱟ ᱪᱟᱵᱟᱭᱮᱱᱟ᱾ ᱮ ᱜᱚᱢ, ᱚᱠᱟᱭᱮᱱᱟ? ᱫᱮᱞᱟ ᱥᱮ ᱦᱤᱡᱩᱜ ᱢᱮ ᱠᱟᱹᱴᱤᱡ᱾ ᱫᱮ, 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 ᱞᱚᱜᱚᱱ ᱦᱤᱡᱩᱜ ᱢᱮ᱾ ᱫᱮ, ᱞᱚᱜᱚᱱ ᱦᱤᱡᱩᱜ ᱢᱮ᱾ ᱢᱤᱫᱴᱟᱝ ᱫᱟᱭᱤᱛᱛᱚᱧ ᱮᱢ ᱦᱚᱴᱚᱣᱟᱢ ᱞᱟᱹᱜᱤᱫ᱾ ᱪᱮᱫ ᱠᱟᱛᱷᱟ ᱜᱚ? ᱦᱮᱸ? ᱪᱮᱫ ᱠᱟᱛᱷᱟ? ᱦᱮᱸ, ᱪᱮᱫ ᱵᱟ? ᱟᱢ ᱩᱛᱩ ᱪᱚᱸᱫᱟ ᱦᱟᱛᱟᱲ ᱢᱮ, ᱩᱛᱩ ᱢᱟ ᱵᱟᱹᱱᱩᱜ ᱠᱟᱜᱼᱟ᱾ ᱩᱛᱩ ᱪᱚᱸᱫᱟ ᱦᱟᱛᱟᱲ ᱢᱮ, ᱦᱮᱸ? ᱫᱟᱠᱟ ᱨᱮᱸᱜᱮᱡ ᱤᱧ ᱠᱟᱹᱱᱟᱹᱧ, ᱡᱚᱢᱟ ᱦᱟᱸᱜ᱾ ᱤᱧ ᱠᱟᱹᱴᱤᱡ ᱜᱟᱰᱟᱧ ᱥᱮᱱᱚᱜ ᱠᱟᱱᱟ᱾ ᱜᱟᱰᱟ? ᱦᱳᱭ, ᱜᱟᱰᱟᱧ ᱥᱮᱱᱚᱜ ᱠᱟᱱᱟ᱾ ᱚ ᱦᱚᱸ, ᱜᱟᱰᱟᱢ ᱪᱟᱞᱟᱜ ᱠᱟᱱᱟ? ᱦᱳᱭ, ᱦᱳᱭ᱾ ᱦᱟᱯᱮ, ᱦᱟᱯᱮ, ᱛᱟᱦᱮᱸ ᱦᱟᱛᱟᱲᱚᱜ ᱢᱮ᱾ ᱦᱮᱸ? ᱛᱟᱦᱮᱸ ᱦᱟᱛᱟᱲᱚᱜ ᱢᱮ ᱠᱟᱹᱴᱤᱡ ᱛᱟᱞᱟᱝ᱾ ᱜᱟᱰᱟᱧ ᱥᱮᱱᱚᱜᱼᱟ, ᱛᱟᱦᱮᱸ ᱦᱟᱛᱟᱲ, ᱢᱟᱱᱮ ᱟᱡ ᱦᱚᱸᱭ ᱥᱮᱱᱚᱜᱼᱟᱭ ᱥᱮ ᱪᱮᱫ? ᱵᱟᱹᱧ ᱵᱩᱡᱷᱟᱹᱣ ᱞᱮᱜᱼᱟ ᱠᱟᱛᱷᱟ᱾ ᱪᱮᱫ ᱠᱷᱟᱹᱛᱤᱨ ᱮ ᱛᱟᱦᱮᱸ ᱦᱟᱛᱟᱲ ᱢᱮ? ᱮ ᱜᱚ, ᱪᱮᱫ ᱛᱟᱦᱮᱸ ᱦᱟᱛᱟᱲᱮᱢ ᱢᱮᱛᱟᱫᱤᱧᱟ ᱞᱚᱜᱚᱱ ᱢᱟ? ᱥᱟᱵ ᱢᱮ ᱟᱨ ᱪᱟᱞᱟᱜ ᱢᱮ᱾ ᱪᱮᱫ? ᱱᱚᱰᱮ ᱜᱟᱹᱰᱤ ᱠᱟᱹᱴᱷᱤ ᱫᱚ ᱪᱮᱫᱟᱜ ᱮᱢ ᱤᱢᱟᱹᱧ ᱠᱟᱱᱟ? ᱮ ᱜᱚ, ᱩᱱᱟᱹᱜ ᱡᱷᱟᱹᱞᱮᱢ ᱪᱟᱞᱟᱜᱼᱟ, ᱦᱮᱸ᱾ ᱜᱟᱹᱰᱤ ᱛᱮ ᱪᱟᱞᱟᱜ ᱢᱮ᱾ ᱜᱟᱰᱟ? ᱤᱧ ᱫᱚ ᱪᱮᱫ ᱵᱟᱹᱨᱯᱟᱫᱟᱧ ᱪᱟᱞᱟᱜ ᱠᱟᱱᱟ? ᱜᱟᱰᱟ᱾ ᱟᱪᱪᱷᱟ, ᱴᱷᱤᱠ ᱜᱮᱭᱟ ᱛᱚᱵᱮ, ᱛᱟᱦᱮᱸ ᱦᱟᱛᱟᱲ ᱢᱮ, ᱤᱧ ᱱᱤᱛ ᱜᱮ ᱦᱤᱡᱩᱜ ᱠᱟᱱᱟ᱾ ᱛᱟᱦᱮᱸ ᱦᱟᱛᱟᱲᱚᱜ ᱟᱹᱧ? ᱛᱟᱦᱮᱸ ᱦᱟᱛᱟᱲᱚᱜ ᱟᱹᱧ ᱟᱨᱦᱚᱸ ᱪᱮᱫ ᱠᱷᱟᱹᱛᱤᱨ? ᱤᱧ ᱢᱟ ᱩᱢᱩᱜ ᱤᱧ ᱥᱮᱱᱚᱜ ᱠᱟᱱᱟ, ᱛᱩᱯᱩ ᱯᱷᱟᱨᱪᱟ ᱠᱟᱛᱮ ᱤᱧ ᱦᱤᱡᱩᱜᱼᱟ ᱜᱟᱰᱟ ᱠᱷᱚᱱ᱾ ᱪᱮᱫ ᱠᱷᱟᱹᱛᱤᱨ ᱵᱟᱨᱮᱢᱵᱟᱨ ᱛᱟᱦᱮᱸ ᱢᱤᱛᱟᱹᱧ ᱠᱟᱱᱟ? ᱟᱨᱦᱚᱸ ᱪᱮᱫ ᱮ ᱟᱹᱜᱩᱣᱟᱹᱧᱟᱭ ᱦᱟᱸᱜ? ᱥᱟᱵ ᱢᱮ᱾ ᱪᱮᱫ ᱯᱩᱭᱥᱟᱹ? ᱦᱳᱭ, ᱵᱚᱥ ᱵᱷᱟᱲᱟ ᱠᱟᱛᱮ ᱪᱟᱞᱟᱜ ᱢᱮ, ᱜᱟᱹᱰᱤ ᱛᱮᱢᱟ ᱵᱟᱢ ᱪᱟᱞᱟᱜ᱾ ᱵᱚᱥ ᱵᱷᱟᱲᱟ ᱠᱟᱛᱮ? ᱦᱳᱭ᱾ ᱢᱟᱱᱮ ᱵᱚᱥ ᱵᱷᱟᱲᱟ ᱠᱟᱛᱮ ᱵᱚᱥ ᱛᱤᱧ ᱥᱮᱱᱚᱜ? ᱟᱫᱚ ᱩᱱᱟᱹᱜ ᱡᱷᱟᱹᱞ ᱛᱟᱲᱟᱢ ᱛᱮᱢ ᱪᱟᱞᱟᱜᱼᱟ? ᱪᱮᱫ ᱞᱮᱠᱟᱨᱮ ᱱᱩᱭ ᱫᱚᱧ ᱵᱩᱡᱷᱟᱹᱣ ᱦᱚᱪᱚᱭᱟ? ᱜᱟᱰᱟ, ᱦᱮᱸ, ᱜᱟᱰᱟ, ᱦᱮᱸ, ᱚᱱᱮ ᱡᱮ ᱫᱟᱜ ᱛᱟᱦᱮᱱ ᱫᱚ, ᱦᱮᱸ, ᱱᱚᱣᱟ ᱪᱮᱦᱮᱞ ᱪᱮᱯᱮᱞ ᱫᱟᱜ, ᱦᱮᱸ, ᱡᱟᱦᱟᱸ ᱨᱮ ᱡᱟᱸᱜᱟ ᱠᱚ ᱤᱥᱠᱤᱨᱚᱜᱼᱟ ᱟᱨ ᱛᱤ ᱠᱚ ᱤᱥᱠᱤᱨᱚᱜᱼᱟ ᱟᱨ ᱠᱚ ᱩᱢ ᱯᱷᱟᱨᱪᱟᱜᱼᱟ, ᱛᱩᱯᱩᱱᱟᱠᱚ, ᱚᱱᱟ ᱜᱟᱰᱟ ᱫᱚ ᱟᱵᱚ ᱱᱚᱜᱼᱚ ᱱᱟ ᱵᱟᱹᱫᱽ ᱦᱟᱱᱟ ᱯᱟᱥᱴᱟ ᱨᱮ ᱢᱮᱱᱟᱜᱼᱟ᱾ ᱚ ᱦᱚᱸ, ᱜᱟᱰᱟ᱾ ᱟᱫᱚ ᱪᱮᱫ ᱟᱢ ᱫᱚ ᱪᱮᱫ ᱵᱟᱹᱨᱯᱟᱫᱟᱢ ᱵᱩᱡᱷᱟᱹᱣ ᱠᱮᱫ ᱥᱮ ᱠᱳᱞᱠᱟᱛᱟ ᱥᱮ ᱵᱷᱩᱵᱽᱱᱮᱥᱚᱨ? ᱟᱪᱪᱷᱟ, ᱴᱷᱤᱠ ᱜᱮᱭᱟ ᱛᱚᱵᱮ, ᱪᱟᱞᱟᱜ ᱢᱮ ᱫᱩ᱾ ᱱᱮ, ᱠᱷᱟᱹᱞᱤ ᱛᱤᱸᱜᱩ ᱠᱟᱛᱮ ᱵᱤᱞᱚᱢ ᱪᱟᱵᱟ ᱠᱤᱫᱤᱧᱟᱭ᱾ ᱮ ᱜᱚ, ᱮ ᱜᱚ, ᱮ ᱜᱚ, ᱪᱟᱞᱟᱣᱮᱱᱟᱭ ᱢᱟᱥᱮ᱾ ᱮ ᱦᱮ ᱦᱮ, ᱩᱱᱟᱹᱜ ᱡᱷᱟᱹᱞᱮ ᱪᱟᱞᱟᱜᱼᱟ ᱱᱚ, ᱫᱟᱠᱟ ᱠᱚ ᱨᱮᱸᱜᱮᱡ ᱮ ᱦᱟᱸᱜ᱾ ᱪᱮᱫ ᱤᱧ ᱪᱤᱠᱟᱹᱭᱟ, ᱫᱟᱠᱟ ᱡᱚᱢ ᱠᱟᱛᱮ ᱦᱚᱸ ᱵᱟᱭ ᱪᱟᱞᱟᱣ ᱞᱮᱱᱟ᱾ ᱦᱟᱯᱮ, ᱢᱤᱫᱴᱤᱡ ᱤᱧ ᱠᱟᱹᱢᱤᱭᱟ, ᱫᱟᱠᱟ ᱜᱮ ᱤᱫᱤ ᱠᱟᱛᱮᱧ ᱪᱟᱞᱟᱜᱼᱟ᱾ ᱮᱜᱳ, ᱟᱢ ᱫᱚ ᱚᱠᱟᱛᱮᱢ ᱦᱮᱡ ᱮᱱᱟ ᱢᱟᱥᱮ? ᱫᱟᱠᱟᱧ ᱟᱹᱜᱩ ᱠᱟᱜᱼᱟ᱾ ᱫᱟᱠᱟ? ᱫᱟᱠᱟ ᱫᱚ ᱪᱮᱫᱟᱜ ᱮᱢ ᱟᱹᱜᱩ ᱠᱮᱫ? ᱤᱧ ᱢᱮᱛᱟᱜ ᱢᱮ ᱫᱚ, ᱫᱟᱠᱟ ᱫᱚ ᱦᱟᱸᱜ ᱤᱧ ᱡᱚᱢᱟ, ᱩᱛᱩ ᱛᱮᱫ ᱪᱚᱸᱫᱟ ᱦᱟᱛᱟᱲ ᱢᱮ᱾ ᱮᱜᱳ, ᱦᱮᱸ᱾ ᱟᱢ ᱞᱟᱹᱭ ᱢᱮᱥᱮ᱾ ᱦᱮᱸ᱾ ᱟᱢ ᱵᱟᱲᱜᱮ ᱥᱮᱱ ᱠᱷᱚᱱᱟᱜ ᱥᱟᱦᱟᱱ ᱟᱹᱜᱩ ᱠᱟᱛᱮᱢ ᱦᱮᱡ ᱮᱱᱟ᱾ ᱦᱮᱸ᱾ ᱫᱟᱠᱟ ᱦᱚᱸ ᱵᱟᱢ ᱡᱚᱢ ᱛᱚᱨᱟ ᱠᱟᱜᱼᱟ, ᱱᱚᱣᱟ ᱜᱟᱰᱟᱢ ᱦᱮᱡ ᱮᱱᱟ᱾ ᱪᱮᱫ ᱤᱧ ᱞᱟᱹᱭᱟ, ᱟᱢᱮᱢ ᱵᱷᱟᱹᱵᱤ ᱠᱮᱜᱼᱟ ᱱᱩᱭ ᱫᱚ ᱨᱮᱸᱜᱮᱡ ᱛᱮ ᱪᱟᱞᱟᱣᱱᱟᱭ, ᱦᱟᱯᱮ ᱫᱟᱠᱟᱧ ᱮᱢᱟᱭ ᱜᱮ ᱵᱟᱝ? ᱦᱳᱭ᱾ ᱦᱮᱸ? ᱤᱫᱤ ᱠᱟᱛᱮᱧ ᱪᱟᱞᱟᱜ ᱫᱮᱱᱮ, ᱨᱮᱸᱜᱮᱡ ᱠᱚᱴᱟᱜ ᱛᱟᱢᱟ᱾ ᱟᱫᱚᱢ ᱛᱩᱞ ᱟᱹᱜᱩ ᱠᱮᱜᱼᱟ ᱜᱟᱰᱟ, ᱦᱮᱸ? ᱱᱤᱛᱚᱜ ᱤᱡ ᱡᱚᱝ ᱤᱧ ᱪᱟᱞᱟᱣ ᱠᱚᱜᱼᱟ, ᱚᱸᱰᱮ ᱦᱚᱸᱢ ᱛᱩᱞ ᱤᱫᱤ ᱠᱮᱭᱟ ᱦᱩᱱᱟᱹᱝ ᱵᱟᱝ? ᱵᱟᱝ ᱜᱟᱱᱚᱜ, ᱟᱢ ᱥᱟᱞᱟᱜ ᱫᱚ ᱵᱟᱝ ᱜᱟᱱᱚᱜᱼᱟ᱾ ᱪᱮᱫ ᱵᱟᱝ ᱜᱟᱱᱚᱜ ᱛᱮ? ᱵᱟᱹᱧ ᱩᱢᱩᱜᱼᱟ, ᱵᱟᱹᱧ ᱩᱢᱩᱜᱼᱟ, ᱵᱟᱹᱧ ᱩᱢᱩᱜᱼᱟ᱾ ᱟᱢ ᱫᱟᱠᱟᱢ ᱡᱚᱢᱟ? ᱫᱟᱠᱟ ᱠᱚᱫᱚ ᱵᱟᱹᱧ ᱡᱚᱢᱟ᱾ ᱟᱢ ᱫᱚ ᱵᱩᱡᱷᱟᱹᱣ, ᱟᱢ ᱫᱚ ᱤᱧᱤᱡ ᱪᱤᱞᱤ ᱠᱟᱱᱟᱢ ᱢᱟᱥᱮ? ᱟᱢ ᱫᱚ ᱤᱧᱤᱡ ᱯᱟᱜᱽᱞᱤ ᱵᱟᱹᱦᱩ ᱠᱟᱱᱟᱢ᱾ ᱵᱩᱡᱷᱟᱹᱣ ᱠᱮᱜᱼᱟᱢ? ᱟᱢ ᱫᱚ ᱥᱩᱫᱷᱩ ᱢᱮᱱᱴᱟᱞ ᱜᱮᱭᱟᱢ, ᱯᱟᱜᱽᱞᱤ ᱜᱮᱭᱟᱢ, ᱛᱚᱝᱜᱽᱞᱚᱡ ᱜᱮᱭᱟᱢ, ᱪᱤᱠᱟᱹᱱ ᱜᱮ ᱪᱚᱝ, ᱪᱮᱫ ᱤᱧ ᱢᱮᱱᱟ, ᱨᱟᱹᱜᱤ ᱜᱮᱢ ᱵᱩᱡᱷᱟᱹᱣ ᱪᱟᱵᱟᱭᱟ᱾ ᱵᱟᱹᱧ ᱜᱩᱡᱩᱜ ᱠᱟᱱᱟ, ᱵᱟᱠᱷᱟᱡ ᱜᱚᱡᱤᱧ ᱢᱮᱥᱮ, ᱜᱚᱡᱤᱧ ᱢᱮ᱾ ᱜᱚᱡ ᱢᱮᱭᱟ? ᱪᱮᱫ ᱛᱤᱧ ᱜᱚᱡ ᱢᱮᱛᱮ? ᱱᱩᱭ ᱫᱚ ᱜᱚᱡ ᱥᱟᱱᱟᱭᱮ ᱠᱟᱱᱟ᱾ ᱞᱤᱢᱵᱩ ᱠᱟᱛᱮ ᱜᱚᱡᱤᱧ ᱢᱮ, ᱟᱨ ᱵᱟᱝᱠᱷᱟᱱ ᱫᱚ ᱫᱟᱞ ᱟᱛᱮ ᱜᱚᱡᱤᱧ ᱢᱮ ᱦᱟᱯᱟ ᱛᱟᱱᱟᱜ ᱛᱮ᱾ ᱞᱤᱢᱵᱩ ᱟᱛᱮ, ᱫᱟᱞ ᱟᱛᱮ᱾ ᱦᱮᱸ᱾ No, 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 no. ᱩᱱᱤᱧ ᱦᱮᱡ ᱮᱱᱟ, ᱱᱚᱰᱮ ᱦᱚᱸᱭ ᱵᱟᱜᱟᱣ ᱟᱹᱜᱩ ᱠᱤᱫᱤᱧᱟ, ᱩᱱᱤ ᱞᱟᱹᱭ ᱦᱚᱪᱚ ᱟᱹᱫᱤᱧ᱾ ᱦᱟᱯᱮ ᱜᱚ, ᱦᱟᱯᱮ᱾ ᱮ ᱵᱟᱯ ᱨᱮ, ᱱᱩᱭ ᱫᱚᱭ ᱜᱚᱡ ᱩᱛᱟᱹᱨᱤᱧᱟ ᱪᱮᱫ ᱪᱚ᱾ ᱦᱟᱯᱮ, ᱡᱟᱦᱟᱸ ᱞᱮᱠᱟ ᱨᱮᱜᱮ ᱟᱠᱚᱴ ᱛᱮ ᱦᱩᱭᱟᱹᱧᱟ᱾ ᱦᱟᱯᱮ, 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 ᱱᱟᱥᱮᱱᱟᱜ, ᱱᱟᱥᱮᱱᱟᱜ ᱛᱤᱸᱜᱩᱱ ᱢᱮ, ᱦᱟᱯᱮ᱾ ᱤᱧ ᱢᱟ ᱞᱟᱸᱜᱟ ᱪᱟᱵᱟ ᱦᱚᱪᱚ ᱠᱤᱫᱤᱧᱟ ᱫᱟᱹᱲ ᱫᱟᱹᱲ ᱛᱮ, ᱥᱟᱹᱲᱤ ᱠᱚ ᱵᱩᱡᱩᱨ ᱮᱱ ᱛᱤᱧᱟ᱾ ᱟᱪᱪᱷᱟ, ᱜᱚᱡ ᱩᱛᱟᱹᱨᱤᱧ ᱜᱮᱭᱟ ᱵᱟ᱾ ᱦᱟᱯᱮ, ᱠᱟᱛᱷᱟ ᱱᱤᱛᱤᱧ ᱵᱚᱫᱚᱞ ᱠᱮᱜᱼᱟ, ᱦᱮᱸ᱾ ᱵᱚᱫᱚᱞ ᱠᱮᱜᱼᱟ? ᱦᱮᱸ, ᱠᱟᱛᱷᱟᱧ ᱵᱚᱫᱚᱞ ᱠᱮᱜᱼᱟ, ᱚᱱᱮ ᱡᱮᱢ ᱜᱚᱡᱤᱧᱟ ᱢᱮᱱᱛᱮ, ᱚᱱᱟ ᱫᱚ ᱵᱟᱝ ᱜᱚᱡ ᱦᱩᱭᱩᱜᱼᱟ, ᱦᱮᱸ᱾ ᱪᱮᱫᱟᱜ? ᱦᱮᱸ? ᱪᱮᱫᱟᱜ ᱛᱮ? ᱱᱚᱣᱟ ᱛᱮᱫᱚ ᱵᱟᱝ ᱜᱟᱱᱚᱜᱼᱟ, ᱪᱷᱩᱨᱤᱢ ᱥᱟᱵᱚᱜ ᱟᱹᱧᱟ, ᱪᱷᱩᱨᱤ ᱛᱤᱧ ᱜᱩᱡᱩᱜᱼᱟ᱾ ᱪᱷᱩᱨᱤ? ᱦᱳᱭ᱾ ᱚᱲᱟᱜ ᱨᱮ ᱢᱮᱱᱟᱜᱼᱟ᱾ ᱦᱳᱭ, ᱚᱲᱟᱜ ᱨᱮ ᱢᱮᱱᱟᱜᱼᱟ, ᱟᱹᱜᱩ ᱥᱚᱢᱚᱭ ᱞᱟᱜᱟᱜᱼᱟ, ᱵᱩᱡᱷᱟᱹᱣ? ᱚᱠᱛᱚ ᱞᱟᱜᱟᱜᱼᱟ, ᱚᱱᱟ ᱠᱷᱟᱹᱛᱤᱨ ᱚᱱᱟ ᱫᱚ ᱛᱟᱭᱚᱢ ᱛᱮ ᱦᱟᱸᱜ ᱜᱚᱯᱚᱡ ᱫᱚ, ᱦᱮᱸ? ᱦᱮᱸ᱾ ᱱᱤᱛ ᱫᱚ ᱱᱚᱣᱟ ᱫᱚ ᱜᱤᱰᱤ ᱦᱟᱛᱟᱲ ᱢᱮ᱾ ᱜᱤᱰᱤ᱾ ᱱᱚᱣᱟ ᱫᱚ ᱵᱚᱫᱚᱞ ᱮᱱᱟ, ᱦᱮᱸ? ᱜᱤᱰᱤ ᱠᱮᱜᱼᱟᱹᱧ᱾ ᱮ ᱵᱟᱯ ᱨᱮ, ᱡᱩᱫᱤ ᱦᱟᱛ ᱨᱮ ᱪᱷᱩᱨᱤ ᱛᱟᱦᱮᱸ ᱠᱚᱜᱼᱟ, ᱱᱤᱛ ᱜᱮ ᱥᱚᱵᱚᱜ ᱤᱧᱟᱭ ᱦᱩᱱᱟᱹᱝ᱾ ᱳ ᱱᱳ! ᱛᱟᱭᱟ ᱪᱤᱠᱟᱹᱛᱮ ᱱᱩᱭ ᱠᱷᱚᱱ ᱫᱩᱧ ᱵᱟᱧᱪᱟᱜᱼᱟ? ᱪᱤᱠᱟᱹᱭᱮᱱ ᱛᱮ? ᱪᱤᱠᱟᱹᱭᱮᱱ ᱛᱤᱧᱟ? ᱪᱮᱫ ᱤᱧ ᱞᱟᱹᱭᱟ? ᱟᱢ ᱫᱚ ᱚᱠᱟ ᱡᱚᱠᱷᱟᱜ ᱠᱚ ᱡᱟᱱᱟᱢ ᱠᱮᱫ ᱢᱮᱭᱟ, ᱪᱚᱴ ᱪᱟᱸᱫᱚ ᱫᱚ ᱢᱟᱥᱮ ᱞᱟᱹᱭ ᱢᱮ᱾ ᱤᱧ ᱫᱚ ᱟᱢᱵᱟᱵᱟᱹᱥᱭᱟᱹ᱾ ᱚᱦᱚ, ᱠᱩᱱᱟᱹᱢᱤ ᱡᱚᱠᱷᱟ᱾ ᱠᱩᱱᱟᱹᱢᱤ ᱡᱚᱠᱷᱟ? ᱦᱳᱭ, ᱤᱧ ᱟᱭᱳ ᱞᱟᱹᱭᱟ, "ᱮ ᱵᱤᱴᱤ, ᱟᱢ ᱫᱚ ᱠᱩᱱᱟᱹᱢᱤ ᱡᱚᱠᱷᱟ ᱮᱢ ᱦᱩᱭ ᱦᱳᱭ, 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 ᱚᱱᱟ ᱠᱚᱫᱚᱢ ᱩᱭᱦᱟᱹᱨ ᱠᱟᱜᱼᱟ ᱵᱷᱟᱹᱜᱤ ᱴᱷᱤᱠ᱾ ᱠᱩᱱᱟᱹᱢᱤ ᱡᱚᱠᱷᱟ, ᱚᱱᱟ ᱛᱮᱜᱮ ᱟᱢᱟᱜ ᱵᱚᱦᱚᱜ ᱫᱚ ᱪᱮᱫ ᱦᱚᱸ ᱵᱟᱭ ᱠᱟᱹᱢᱤᱭᱟ᱾ ᱢᱤᱫᱴᱟᱝ ᱤᱧ ᱢᱮᱛᱟᱢ ᱠᱟᱱᱟ ᱟᱨ ᱢᱤᱫᱴᱟᱝ ᱮᱢ ᱠᱟᱹᱢᱤᱭᱮᱜᱼᱟ᱾ ᱪᱮᱫ ᱤᱧ ᱞᱟᱹᱭᱟ ᱢᱟᱥᱮ? ᱢᱮᱛᱟᱜ ᱢᱮᱧ ᱜᱟᱰᱟᱧ ᱥᱮᱱᱚᱜᱼᱟ, ᱦᱟᱱᱟ ᱢᱚᱴᱚᱨ ᱥᱟᱭᱠᱮᱞ ᱠᱟᱹᱴᱷᱤᱢ ᱚᱰᱚᱠ ᱟᱹᱫᱤᱧᱟ᱾ ᱟᱪᱪᱷᱟᱧ ᱢᱮᱛᱟᱢ ᱠᱟᱱᱟ ᱜᱟᱰᱟᱧ ᱥᱮᱱᱚᱜᱼᱟ, ᱟᱨᱦᱚᱸ ᱫᱩᱥᱨᱟᱹ ᱛᱮᱫᱚᱢ ᱪᱮᱫ ᱮᱢ ᱪᱤᱠᱟᱹ ᱠᱮᱜᱼᱟ ᱢᱟᱥᱮ? ᱯᱩᱭᱥᱟᱹᱢ ᱚᱰᱚᱠ ᱟᱹᱫᱤᱧᱟ, ᱵᱚᱥ ᱛᱮᱢ ᱵᱷᱮᱡᱟᱧ ᱠᱟᱱᱟ, ᱦᱮᱸ? ᱡᱚᱠᱷᱚᱱ ᱛᱟᱲᱟᱢ ᱛᱤᱧ ᱦᱮᱡ ᱮᱱᱟ ᱟᱲᱮ ᱟᱲᱮ ᱛᱮ, ᱟᱢᱮᱢ ᱯᱟᱸᱡᱟ ᱟᱹᱜᱩ ᱠᱤᱫᱤᱧᱟ, ᱱᱚᱣᱟ ᱰᱤᱯᱪᱤ ᱥᱟᱵ ᱠᱟᱛᱮ ᱫᱟᱠᱟᱢ ᱞᱩᱧ ᱞᱟᱹᱜᱤᱫ᱾ ᱤᱧ ᱢᱟᱧ ᱢᱮᱛᱟᱫ ᱢᱮᱭᱟ ᱩᱛᱩ ᱪᱚᱸᱫᱟ ᱦᱟᱛᱟᱲ ᱢᱮ᱾ ᱪᱮᱫ ᱮᱢ ᱵᱩᱡᱷᱟᱹᱣᱮᱜᱼᱟ ᱟᱢ ᱜᱮᱢ ᱵᱟᱲᱟᱭᱟ᱾ ᱦᱮᱸ? ᱯᱮᱸᱭᱟᱡᱽ ᱤᱧ ᱟᱹᱜᱩ ᱠᱟᱜᱼᱟ ᱟᱨ ᱵᱩᱞᱩᱝ᱾ ᱵᱩᱞᱩᱝ ᱟᱨ ᱯᱮᱸᱭᱟᱡᱽ᱾ ᱦᱳᱭ, ᱱᱟᱯᱟᱭ ᱠᱟᱜ, ᱱᱟᱯᱟᱭ ᱠᱟᱜ ᱟᱢ, ᱛᱮᱦᱮᱧ ᱫᱚ ᱵᱟᱹᱧ ᱩᱢ ᱫᱟᱲᱮᱭᱟᱜᱼᱟ, ᱡᱩᱫᱤᱧ ᱩᱢᱩᱜᱼᱟ ᱱᱩᱭᱮ ᱡᱚᱢ ᱦᱚᱪᱚᱭᱤᱧᱟ᱾ ᱪᱮᱫ ᱤᱧ ᱪᱤᱠᱟᱹᱭᱟ? ᱱᱤᱝᱠᱟᱹ ᱛᱮᱜᱮᱧ ᱨᱚᱲᱟ᱾ ᱮ ᱜᱚ, ᱦᱮᱸ? ᱥᱟᱵ ᱢᱮ᱾ ᱦᱮᱸ᱾ ᱩᱢ ᱯᱷᱟᱨᱪᱟᱭᱮᱱᱟᱹᱧ᱾ ᱩᱢ ᱯᱷᱟᱨᱪᱟ᱾ ᱫᱟᱜ ᱮᱢ ᱥᱟᱵ ᱠᱮᱜᱼᱟ, ᱩᱢ ᱯᱷᱟᱨᱪᱟ᱾ ᱦᱮᱸ, ᱩᱢ ᱯᱷᱟᱨᱪᱟᱭᱮᱱᱟᱹᱧ, ᱵᱩᱡᱷᱟᱹᱣ᱾ ᱫᱮ, ᱥᱟᱵ ᱛᱟᱞᱟᱝ ᱢᱮ᱾ ᱚᱱᱠᱟ ᱫᱚ ᱵᱟᱠᱚ ᱩᱢ ᱯᱷᱟᱨᱪᱟᱜᱼᱟ᱾ ᱟᱫᱚ? ᱩᱢᱩᱜ ᱟᱠᱚ ᱡᱩᱫᱤ ᱰᱟᱵᱟ ᱰᱩᱵᱟᱹ, ᱰᱟᱵᱟ ᱰᱩᱵᱟᱹ, ᱚᱱᱠᱟ ᱫᱚ ᱰᱟᱵᱟ ᱰᱩᱵᱟᱹ᱾ ᱵᱟᱝ, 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 ᱩᱢ ᱯᱷᱟᱨᱪᱟᱭᱮᱱᱟᱹᱧ, ᱩᱢ ᱯᱷᱟᱨᱪᱟᱭᱮᱱᱟᱹᱧ᱾ ᱩᱢ ᱯᱷᱟᱨᱪᱟᱭᱮᱱᱟᱹᱧ᱾ ᱦᱮᱸ? ᱩᱢᱩᱜ᱾ ᱦᱟᱱᱮ ᱱᱩᱭ ᱩᱢ ᱦᱚᱪᱚᱭᱤᱧᱟᱭ, ᱟᱨᱦᱚᱸ ᱫᱟᱠᱟᱭ ᱞᱩᱣᱟᱹᱧᱟᱭ, ᱛᱟᱨᱯᱚᱨᱮᱧ ᱡᱚᱢᱟ, ᱛᱟᱨᱯᱚᱨᱮᱧ ᱥᱮᱱᱚᱜᱼᱟ᱾ ᱪᱮᱫ ᱤᱧ ᱞᱟᱹᱭᱟ, ᱤᱧ ᱫᱚ ᱪᱮᱫᱟᱜ ᱛᱟᱨ ᱢᱚᱨᱚᱱ ᱠᱚ ᱵᱟᱝ ᱰᱷᱩᱠᱟᱹᱣᱟᱹᱧ ᱠᱟᱱᱟ᱾ ᱟᱠᱚ ᱞᱚᱜᱚᱱ ᱞᱚᱜᱚᱱ ᱩᱢᱩᱜ ᱢᱮᱥᱮ, ᱤᱧ ᱫᱚ ᱫᱟᱠᱟ ᱠᱚᱧ ᱨᱮᱰᱤᱭᱮᱜᱼᱟ᱾ ᱨᱮᱰᱤᱭᱮᱜ ᱟᱢ ᱫᱟᱠᱟ? ᱦᱟᱯᱮ, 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 ᱟᱞᱚᱢ ᱨᱮᱰᱤᱭᱟ᱾ ᱱᱚᱜᱼᱚᱭ ᱱᱚᱣᱟ ᱠᱚᱨᱮ ᱜᱮᱠᱚ ᱤᱡ ᱠᱟᱜᱼᱟ, ᱱᱚᱸᱰᱮ ᱫᱚ ᱤᱧ ᱫᱚ ᱵᱟᱹᱧ ᱡᱚᱢ ᱫᱟᱲᱮᱭᱟᱜᱼᱟ᱾ ᱱᱚᱣᱟ ᱠᱚᱨᱮ? ᱦᱮᱸ, ᱱᱚᱣᱟ ᱠᱚᱨᱮ ᱠᱚ ᱤᱡ ᱠᱟᱜᱼᱟ᱾ ᱤᱧ ᱫᱚ ᱩᱢ ᱦᱚᱪᱚᱧ ᱞᱟᱹᱜᱤᱫ ᱟᱨ ᱱᱚᱜᱼᱚᱭ ᱦᱮᱸ, ᱱᱚᱜᱼᱚᱭ ᱦᱮᱸ, ᱱᱚᱜᱼᱚᱭ ᱦᱮᱸ, ᱱᱚᱜᱼᱚᱭ ᱪᱮᱫ, ᱱᱚᱜᱼᱚᱭ ᱯᱟᱭᱨᱟᱭᱮᱱᱟ, ᱱᱚᱜᱼᱚᱭ ᱯᱟᱭᱨᱟᱭᱮᱱᱟ᱾ ᱵᱟᱵᱟ, ᱟᱹᱰᱤ ᱜᱟᱱ ᱫᱟᱜ, ᱟᱹᱰᱤ ᱜᱟᱱ ᱫᱟᱜ᱾ ᱩᱱᱩᱢ ᱮᱱᱟᱹᱧ, ᱩᱱᱩᱢ ᱮᱱᱟᱹᱧ, ᱵᱟᱵᱟ, ᱟᱹᱰᱤ ᱜᱟᱱ ᱫᱟᱜ᱾ ᱩᱢ ᱯᱷᱟᱨᱪᱟᱭᱮᱱᱟᱹᱧ᱾ ᱪᱚᱞᱚ, ᱱᱤᱛᱚᱜ ᱫᱚ᱾ ᱩᱢ ᱯᱷᱟᱨᱪᱟ᱾ ᱦᱮᱸ, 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 ᱵᱚᱦᱚᱜ ᱠᱚᱢ ᱚᱫᱟ ᱠᱮᱫᱟ? ᱦᱮᱸ, ᱚᱫᱟ ᱦᱩᱭ ᱠᱮᱫ᱾ ᱪᱚᱞᱚ᱾ ᱦᱮᱸ, ᱪᱚᱞᱚ, ᱪᱚᱞᱚ᱾ ᱜᱟᱯᱟ ᱡᱟᱦᱟᱸ ᱞᱮᱠᱟ ᱨᱮ ᱱᱚᱰᱮ ᱠᱷᱚᱡ ᱪᱟᱞᱟᱣ ᱛᱮ ᱦᱩᱭᱩᱜᱼᱟ᱾ ᱫᱮᱞᱟ ᱜᱚ, ᱫᱮᱞᱟ᱾ ᱪᱟᱞᱟᱜ ᱟᱞᱟᱝ, ᱦᱮᱸ? ᱦᱳᱭ᱾ ᱦᱳᱭ, ᱪᱚᱞᱚ, ᱪᱚᱞᱚ᱾ ᱫᱮᱞᱟ ᱜᱚ᱾ ᱚᱱᱮ ᱚᱱᱛᱮ ᱩᱢᱩᱞ ᱥᱮᱫ ᱨᱮᱞᱟᱝ ᱡᱚᱢᱟ, ᱦᱮᱸ? ᱚᱱᱟ ᱩᱢᱩᱞ ᱥᱮᱫ ᱨᱮ᱾ ᱦᱮᱸ, ᱦᱮᱸ, ᱱᱚᱰᱮ ᱫᱚ ᱤᱡ ᱢᱮᱱᱟᱜᱼᱟ᱾ ᱦᱳᱭ, ᱦᱳᱭ, ᱪᱚᱞᱚ, ᱪᱚᱞᱚ, ᱪᱚᱞᱚ᱾ ᱮ ᱵᱟᱯ ᱨᱮ, ᱱᱩᱭ ᱦᱚᱲ ᱥᱟᱞᱟᱜ ᱫᱚ ᱟᱫᱚ ᱵᱟᱝ ᱜᱟᱱᱚᱜᱼᱟ᱾ ᱦᱟᱯᱮᱧ ᱯᱟᱸᱡᱟ ᱞᱮᱜᱮ, ᱵᱟᱠᱷᱟᱡ ᱮ ᱠᱩᱫᱟᱹᱣ ᱟᱹᱜᱩᱭᱤᱧᱟᱭ᱾